ᱡᱚᱦᱟᱨ ᱜᱮ, ᱤᱧ ᱨᱟᱢᱪᱚᱸᱫᱽᱨᱚ ᱦᱟᱸᱥᱫᱟ, ᱵᱟᱹᱞᱤᱠᱚᱴᱷᱟ᱾ ᱱᱚᱣᱟ ᱡᱟᱦᱟᱸ ᱠᱷᱟᱲᱟᱝ ᱜᱟᱰᱟ ᱥᱩᱞᱟᱹᱭᱯᱟᱴ, ᱱᱚᱰᱮ ᱟᱹᱰᱤ ᱥᱮᱫᱟᱭ ᱠᱷᱚᱱ ᱱᱚᱣᱟ ᱯᱚᱞ ᱦᱚᱸ ᱵᱟᱠᱚ ᱮᱢ ᱫᱟᱲᱮᱭᱟᱜ ᱠᱟᱱᱟ ᱥᱚᱨᱠᱟᱨ ᱛᱚᱨᱚᱯ ᱠᱷᱚᱱ᱾ ᱟᱨ ᱱᱚᱰᱮ ᱜᱤᱫᱽᱨᱟᱹ ᱯᱤᱫᱽᱨᱟᱹ ᱠᱚ ᱡᱟᱦᱟᱸ ᱜᱮ ᱜᱤᱫᱽᱨᱟᱹ ᱯᱤᱫᱽᱨᱟᱹ ᱠᱚ ᱥᱠᱩᱞ ᱠᱚ ᱪᱟᱞᱟᱜᱼᱟ, ᱱᱚᱣᱟ ᱥᱩᱞᱟᱹᱭᱯᱟᱴ, ᱱᱚᱣᱟ ᱫᱚ ᱦᱩᱭᱩᱜ ᱠᱟᱱᱟ ᱵᱚᱱᱠᱟᱴᱤ ᱡᱮᱯᱤ ᱟᱨ ᱢᱚᱭᱩᱨᱜᱚᱸᱡᱽ ᱡᱮᱯᱤ ᱨᱮᱱᱟᱜ ᱢᱟᱱᱮ ᱥᱚᱝᱡᱳᱜᱽ ᱡᱟᱭᱜᱟ ᱠᱟᱱᱟ, ᱡᱟᱦᱟᱸ ᱯᱷᱚᱞ ᱨᱮ ᱱᱚᱰᱮ ᱟᱹᱰᱤ ᱥᱮᱫᱟᱭ ᱠᱷᱚᱱ ᱥᱚᱨᱠᱟᱨ ᱞᱮ ᱟᱨᱫᱟᱥ ᱞᱮᱫᱮᱭᱟ, ᱫᱚᱨᱠᱷᱟᱥᱛᱚ ᱞᱮ ᱮᱢ ᱟᱠᱟᱫᱼᱟ, ᱛᱮᱣ ᱨᱮᱦᱚᱸ ᱵᱟᱭ ᱤᱭᱟᱹ ᱫᱟᱲᱮᱭᱟᱫᱼᱟ᱾ ᱟᱫᱚ ᱟᱞᱮ ᱱᱤᱡᱮ ᱛᱮᱦᱮᱧ ᱟᱞᱮ ᱵᱟᱹᱞᱤᱠᱚᱴᱷᱟ ᱟᱨ ᱢᱩᱨᱩᱰᱰᱤ ᱨᱤᱱ ᱠᱚᱲᱟ ᱠᱚ ᱢᱮᱥᱟ ᱟᱛᱮ ᱱᱚᱣᱟ ᱞᱮ ᱠᱩᱨᱩᱢᱩᱴᱩ ᱞᱮ ᱪᱷᱩᱴᱟᱹᱣ ᱟᱠᱟᱱᱟ᱾ ᱜᱤᱫᱽᱨᱟᱹ ᱯᱤᱫᱽᱨᱟᱹ ᱠᱷᱚᱱ ᱮᱦᱚᱵ ᱟᱛᱮ ᱞᱚᱠᱰᱟᱣᱩᱱ ᱥᱚᱴᱰᱟᱣᱩᱱ ᱨᱮ ᱨᱮᱦᱚᱸ ᱵᱟᱝ ᱵᱟᱛᱟᱣ ᱟᱛᱮ ᱟᱞᱮ ᱱᱚᱣᱟ ᱞᱮ ᱠᱩᱨᱩᱢᱩᱴᱩ ᱨᱮᱞᱮ ᱪᱷᱩᱴᱟᱹᱣ ᱟᱠᱟᱱᱟ᱾ ᱛᱚ ᱫᱮᱞᱟ ᱵᱚᱱ ᱧᱮᱞ ᱠᱚᱣᱟ, ᱡᱟᱦᱟᱸ ᱠᱚ ᱠᱟᱹᱢᱤ ᱠᱟᱱᱟ ᱚᱱᱛᱮ ᱵᱚ ᱪᱟᱞᱟᱜᱼᱟ᱾ ᱱᱚᱜᱼᱚ ᱱᱚᱝᱠᱟ ᱠᱟᱹᱢᱤ ᱪᱟᱹᱞᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱤᱱ, ᱱᱚᱰᱮ ᱢᱤᱠᱥᱪᱟᱨ ᱢᱮᱥᱤᱱ ᱢᱮᱱᱟᱜᱼᱟ᱾ ᱟᱨ ᱟᱞᱮ ᱱᱚᱜᱼᱚᱭ ᱧᱮᱞᱮᱫᱼᱟ ᱵᱤᱱ, ᱱᱚᱰᱮ ᱫᱟᱜ, ᱩᱱᱟᱹᱜ ᱫᱟᱜ ᱢᱮᱱᱟᱜᱼᱟ, ᱜᱤᱫᱽᱨᱟᱹ ᱠᱚ ᱱᱚᱝᱠᱟ ᱛᱮᱠᱚ ᱯᱟᱨᱚᱢᱚᱜ ᱠᱟᱱ ᱛᱟᱦᱮᱸᱫ᱾ ᱱᱤᱛᱚᱜ ᱫᱚ ᱡᱟᱦᱳ ᱟᱞᱮ ᱜᱤᱫᱽᱨᱟᱹ ᱠᱚᱣᱟᱜ ᱠᱩᱨᱩᱢᱩᱴᱩ, ᱟᱹᱛᱩ ᱨᱮᱱᱟᱜ ᱵᱟᱹᱞᱤᱠᱚᱴᱷᱟ ᱢᱩᱨᱩᱰᱰᱤ ᱨᱮᱱᱟᱜ ᱟᱹᱛᱩ ᱡᱟᱦᱳ ᱠᱚᱢᱯᱞᱤᱴ ᱤᱫᱤᱜ ᱠᱟᱱᱟ᱾ ᱛᱚ ᱫᱮᱞᱟ ᱵᱚᱱ ᱪᱟᱞᱟᱜ, ᱩᱱᱤ ᱢᱟᱹᱡᱷᱤ ᱵᱟᱵᱟ ᱟᱨ ᱱᱟᱭᱠᱮ ᱩᱱᱠᱤᱱ ᱵᱚ ᱠᱟᱛᱷᱟ ᱧᱚᱜ ᱠᱤᱱᱟ ᱢᱤᱫ ᱯᱚᱫ, ᱱᱚᱣᱟ ᱯᱟᱠᱷᱟ ᱯᱟᱠᱷᱤ ᱛᱤᱱᱟᱹᱜ ᱠᱷᱚᱨᱪᱚᱜ ᱠᱟᱱᱟ ᱠᱤᱝᱵᱟ ᱪᱮᱫ ᱪᱮᱠᱟᱜ ᱠᱟᱱᱟ, ᱱᱚᱣᱟ ᱵᱤᱥᱚᱭ ᱛᱮᱠᱤᱱ ᱞᱟᱹᱭ ᱧᱚᱜᱟ᱾ ᱛᱤᱱᱟᱹᱜ ᱚᱥᱩᱵᱤᱫᱷᱟ ᱥᱩᱵᱤᱫᱷᱟ ᱛᱮ ᱟᱞᱮ ᱞᱮ ᱠᱚᱨᱟᱣ ᱟᱠᱟᱫᱼᱟ᱾ ᱱᱚᱣᱟ ᱜᱟᱰᱟ ᱨᱮᱱᱟᱜ ᱠᱟᱹᱢᱤ ᱫᱚ ᱪᱮᱫ ᱞᱮᱠᱟ ᱛᱮᱵᱤᱱ ᱠᱚᱨᱟᱣ ᱦᱚᱪᱚᱭᱮᱫᱼᱟ, ᱪᱮ ᱟᱹᱵᱤᱱ ᱥᱟᱝᱥᱚᱱ ᱟᱠᱟᱱᱟ ᱥᱚᱨᱠᱟᱨᱤ ᱥᱮᱫ ᱠᱷᱚᱱ? ᱟᱹᱵᱤᱱ ᱠᱟᱹᱴᱤᱡ ᱞᱟᱹᱭ ᱧᱚᱜ ᱵᱤᱱ᱾ ᱟᱹᱞᱤᱧ ᱡᱤᱛᱨᱟᱹᱭ ᱵᱟᱥᱠᱮ, ᱱᱚᱣᱟ ᱟᱹᱛᱩ ᱨᱤᱱᱤᱡ ᱢᱮᱱᱫᱚ ᱢᱟᱹᱡᱷᱤ ᱜᱚᱢᱠᱮ ᱞᱮᱠᱟ ᱦᱤᱥᱟᱹᱵ ᱛᱮ ᱱᱟᱜ ᱢᱮᱱᱟᱜ ᱞᱤᱧᱟ᱾ ᱛᱚ ᱱᱚᱣᱟ ᱟᱵᱚ ᱥᱩᱞᱟᱹᱭᱯᱟᱴ ᱰᱮᱢ ᱵᱟ ᱠᱷᱚᱲᱚᱠᱟᱹᱭ ᱵᱚᱱᱫᱷᱚ ᱞᱟᱛᱟᱨ ᱨᱮ ᱡᱟᱦᱟᱸ ᱛᱤᱱᱟᱹᱜ ᱯᱚᱞ ᱢᱮᱱᱟᱜᱼᱟ, ᱢᱟᱱᱮ ᱱᱤᱛᱚᱜ ᱫᱷᱟᱹᱨᱤᱡ ᱛᱮ ᱵᱟᱨᱭᱟ ᱯᱚᱞ ᱢᱮᱱᱟᱜᱼᱟ, ᱚᱱᱟ ᱚᱠᱟ ᱦᱚᱸ ᱥᱟᱠᱥᱮᱥ ᱞᱮᱵᱮᱞ ᱨᱮᱫᱚ ᱵᱟᱹᱱᱩᱜ ᱟᱱᱟ᱾ ᱛᱚ ᱟᱹᱞᱤᱧ ᱡᱮᱛᱮ ᱵᱮᱲᱟ ᱦᱩᱰᱤᱧ ᱦᱩᱰᱤᱧ ᱞᱤᱧ ᱛᱟᱦᱮᱸ ᱠᱟᱱᱟ, ᱢᱟᱱᱮ 88 ᱯᱟᱠᱷᱟ ᱯᱟᱠᱷᱤ, ᱧᱮᱞᱮᱫᱼᱟ ᱯᱮ ᱯᱟᱞᱮ ᱱᱚᱣᱟ ᱨᱟᱥᱛᱟ ᱛᱮ ᱞᱤᱧ ᱦᱤᱡᱩᱜ ᱥᱮᱱᱚᱜ ᱠᱟᱱ ᱛᱟᱦᱮᱸᱫ᱾ ᱛᱚ ᱱᱚᱜᱼᱚ ᱱᱚᱝᱠᱟ ᱴᱟᱴᱠᱟ ᱫᱟᱜ ᱜᱚᱫ ᱠᱟᱜᱼᱟᱭ, ᱜᱟᱰᱟ ᱫᱟᱜ ᱵᱟᱹᱱᱩᱜᱼᱟ᱾ ᱛᱚ ᱥᱠᱩᱞ ᱪᱟᱞᱟᱜ ᱞᱟᱹᱜᱤᱫ ᱛᱮ ᱟᱞᱮ ᱵᱚᱦᱩᱛ ᱞᱮ ᱦᱚᱞᱚ ᱠᱚᱪᱚᱜ ᱠᱟᱱ ᱛᱟᱦᱮᱸᱫ᱾ ᱤᱱᱠᱟᱹ ᱦᱚᱞᱚ ᱠᱚᱪᱚ ᱫᱚ ᱵᱟᱝᱟ, ᱡᱟᱦᱟᱸ ᱯᱚᱨᱮ ᱥᱠᱩᱞ ᱟᱹᱰᱤ ᱫᱤᱱ ᱞᱮ ᱮᱵᱥᱮᱱᱴ ᱛᱟᱦᱮᱸᱫ᱾ ᱚᱱᱟ ᱜᱟᱰᱟ ᱨᱮ ᱫᱟᱜ ᱯᱮᱨᱮᱡ ᱠᱚᱜᱼᱟ, ᱵᱟᱞᱮ ᱪᱟᱞᱟᱣ ᱫᱟᱲᱮᱭᱟᱜ ᱛᱟᱦᱮᱸᱫ, ᱛᱤᱥ ᱫᱟᱜ ᱠᱚᱢᱚᱜᱼᱟ ᱯᱷᱮᱨ ᱞᱮ ᱪᱟᱞᱟᱜ ᱛᱟᱦᱮᱸᱫ᱾ ᱚᱱᱟ ᱦᱤᱞᱳᱜ ᱠᱷᱚᱱ ᱟᱹᱞᱤᱧᱟᱜ ᱠᱩᱠᱢᱩ ᱛᱟᱦᱮᱸ ᱠᱟᱱᱟ ᱡᱮ ᱱᱚᱣᱟ ᱞᱟᱛᱟᱨ ᱨᱮ ᱦᱩᱱᱟᱹᱝ ᱢᱤᱫᱴᱤᱡ ᱯᱳᱞ ᱵᱮᱱᱟᱣ ᱞᱮᱱᱠᱷᱟᱱ ᱟᱹᱰᱤ ᱟᱸᱴ ᱞᱮ ᱥᱩᱵᱤᱫᱷᱟᱜᱼᱟ᱾ ᱥᱩᱵᱤᱫᱷᱟ ᱫᱚ ᱛᱮᱫ ᱛᱮᱦᱮᱧ ᱱᱚᱣᱟ ᱥᱩᱞᱟᱹᱭᱯᱟᱴ ᱥᱩᱨ ᱨᱮ ᱛᱮᱦᱮᱧ ᱟᱞᱮ ᱥᱠᱩᱞ ᱢᱮᱱᱟᱜᱼᱟ, ᱯᱚᱧᱪᱟᱭᱮᱛ ᱚᱯᱷᱤᱥ ᱢᱮᱱᱟᱜᱼᱟ, ᱦᱚᱥᱯᱤᱴᱟᱞ ᱢᱮᱱᱟᱜᱼᱟ, ᱵᱮᱝᱠ ᱢᱮᱱᱟᱜᱼᱟ, ᱡᱚᱛᱚᱣᱟᱜ ᱥᱩᱞᱟᱹᱭᱯᱟᱴ ᱪᱮᱛᱟᱱ ᱨᱮᱜᱮ ᱚᱱᱠᱟ ᱫᱚᱞᱮ ᱰᱤᱯᱮᱱᱰᱮᱜᱼᱟ᱾ ᱛᱚ ᱰᱮᱢ ᱞᱟᱛᱟᱨ ᱨᱮᱱᱟᱜ ᱡᱟᱦᱟᱸ ᱯᱳᱞ ᱢᱮᱱᱟᱜᱼᱟ, ᱚᱱᱟ ᱢᱟ ᱥᱟᱠᱥᱮᱥ ᱤᱭᱟᱹ ᱵᱟᱹᱱᱩᱜ ᱟᱱᱟ᱾ ᱛᱚ ᱰᱮᱢ ᱪᱮᱛᱟᱱ ᱛᱮ ᱢᱤᱫ ᱦᱚᱲ ᱯᱮᱥᱮᱱᱴ ᱡᱩᱫᱤ ᱪᱟᱞᱟᱜ ᱟᱭ ᱥᱩᱞᱟᱹᱭᱯᱟᱴ ᱥᱮᱴᱮᱨᱚᱜ ᱛᱮ ᱯᱮᱥᱮᱱᱴ ᱢᱤᱫᱴᱤᱡ ᱮ ᱜᱚᱡ ᱦᱟᱛᱟᱲ ᱠᱚᱜᱼᱟᱭ᱾ ᱛᱚ ᱱᱚᱣᱟ ᱯᱳᱞ ᱨᱮᱱᱟᱝ ᱥᱮᱠᱥᱚᱱ ᱫᱚ ᱚᱠᱟ ᱯᱟᱦᱴᱟ ᱠᱷᱚᱱ ᱦᱚᱸ ᱵᱟᱭ ᱥᱮᱠᱥᱚᱱ ᱟᱠᱟᱱᱟ᱾ MP, MLA ᱥᱮ ᱯᱚᱧᱪᱟᱭᱮᱛ ᱞᱮᱵᱮᱞ ᱯᱟᱦᱴᱟ ᱠᱷᱚᱱ ᱦᱚᱸ ᱵᱟᱭ ᱥᱮᱠᱥᱚᱱ ᱟᱠᱟᱱᱟ᱾ ᱛᱚ ᱱᱚᱣᱟ ᱢᱟᱲᱟᱝ ᱨᱮ ᱵᱟᱨ ᱯᱮ ᱦᱟᱴ ᱢᱟᱲᱟᱝ ᱨᱮ MLA ᱠᱷᱚᱱ ᱞᱤᱧ ᱠᱟᱛᱷᱟ ᱦᱚᱸᱞᱤᱧ ᱠᱟᱛᱷᱟ ᱞᱮᱱᱟ᱾ ᱛᱚ ᱟᱵᱚᱨᱮᱱ ᱢᱟᱨᱟᱝ ᱜᱚᱢᱠᱮ ᱠᱚᱠᱚ ᱢᱮᱛᱟᱜ ᱞᱤᱧᱟ MLA ᱠᱚ, ᱵᱟᱝᱟ ᱧᱮᱞᱟᱵᱚᱱ, ᱡᱤᱛᱨᱟᱹᱭ ᱵᱟᱹᱵᱩ ᱧᱮᱞᱟᱵᱚᱱ ᱦᱟᱸᱜ ᱱᱚᱣᱟ ᱯᱳᱞ ᱪᱮᱫ ᱪᱤᱠᱟᱹᱜ ᱠᱟᱱᱟ, ᱵᱟᱠᱷᱟᱱ ᱵᱚᱱ ᱵᱮᱱᱟᱣᱟ ᱱᱟᱦᱟᱜ᱾ ᱛᱚ ᱧᱮᱞᱟᱵᱚᱱ ᱢᱮᱱ ᱠᱮᱫ ᱠᱷᱟᱱ ᱟᱹᱞᱤᱧᱟᱜ ᱢᱚᱱᱮ ᱨᱮ ᱰᱟᱣᱩᱴ ᱛᱟᱦᱮᱸᱭᱮᱱᱟ, ᱱᱚᱣᱟ ᱯᱳᱞ ᱵᱮᱱᱟᱜᱼᱟ ᱪᱮ ᱵᱟᱝᱟ᱾ ᱱᱤᱛᱚᱜ ᱡᱮ ᱟᱞᱮᱨᱮᱱ ᱦᱩᱰᱤᱧ ᱦᱩᱰᱤᱧ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱩᱱᱠᱩ ᱥᱠᱩᱞ ᱥᱮᱱᱚᱜ ᱞᱟᱹᱜᱤᱫ ᱛᱮᱦᱚᱸ ᱟᱹᱰᱤ ᱠᱚ ᱦᱚᱞᱚ ᱠᱚᱪᱚᱜ ᱠᱟᱱᱟ᱾ ᱛᱚ ᱱᱚᱣᱟ ᱫᱚ ᱥᱮᱠᱥᱚᱱ ᱫᱚ ᱚᱱᱠᱟ ᱫᱚ ᱵᱟᱭ ᱥᱮᱠᱥᱚᱱ ᱟᱠᱟᱱᱟ᱾ ᱟᱞᱮ ᱚᱱᱠᱟᱱ ᱚᱱᱠᱟᱱ ᱦᱚᱲ ᱞᱮ ᱛᱮᱞᱮ ᱵᱮᱱᱟᱣᱮᱫᱼᱟ, ᱡᱮᱦᱮᱛᱩ ᱱᱚᱝᱠᱟᱱ ᱠᱚᱞᱮ ᱫᱮᱞᱟ ᱟᱠᱟᱫ ᱠᱚᱣᱟ, ᱡᱟᱦᱟᱸᱭ ᱢᱤᱫ ᱵᱮᱜᱽ ᱥᱤᱢᱮᱱᱴ ᱮ ᱮᱢ ᱫᱟᱲᱮᱭᱟᱜᱼᱟᱭ, ᱢᱤᱫ ᱴᱨᱤᱯ ᱵᱟᱹᱞᱤ ᱮᱢ ᱫᱟᱲᱮᱭᱟᱜᱼᱟᱭ, ᱢᱤᱫ ᱴᱨᱤᱯ ᱢᱮᱴᱟᱞ ᱮ ᱮᱢ ᱫᱟᱲᱮᱭᱟᱜᱼᱟᱭ, ᱡᱟᱦᱟᱸ ᱪᱮ ᱢᱤᱫ ᱪᱩᱯᱩᱫ ᱜᱟᱱ ᱦᱚᱸ ᱱᱚᱣᱟ ᱵᱟᱠᱷᱨᱟ ᱛᱮᱠᱚ ᱮᱢ ᱫᱟᱲᱮᱭᱟᱜᱼᱟ᱾ ᱛᱚ ᱚᱱᱠᱟᱱ ᱚᱱᱠᱟᱱ ᱦᱚᱲ ᱞᱮ ᱠᱚᱭ ᱟᱠᱟᱫ ᱠᱚᱣᱟ᱾ ᱛᱚ ᱡᱟᱦᱳ ᱱᱚᱣᱟ ᱤᱭᱟᱹᱨᱮ ᱢᱮᱛᱟᱫ ᱠᱚ ᱛᱟᱦᱮᱸ ᱞᱤᱧ, ᱚᱵᱚᱥᱥᱚ ᱵᱟᱠᱚ ᱢᱟᱱᱟ ᱟᱠᱟᱫᱼᱟ ᱢᱟᱱᱟ ᱫᱚ᱾ ᱛᱮᱦᱮᱧ ᱧᱮᱞᱮᱫ ᱠᱚᱜᱮᱭᱟ ᱯᱮ, ᱜᱤᱫᱽᱨᱟᱹ ᱯᱤᱫᱽᱨᱟᱹ ᱠᱚ ᱪᱷᱩᱴᱟᱹᱣ ᱟᱠᱟᱱᱟ᱾ ᱮᱱᱟᱝ ᱥᱮᱛᱟᱜ 8 ᱵᱟᱡᱮ ᱥᱮᱫ ᱠᱚᱨᱮ ᱠᱷᱚᱱ ᱢᱮᱥᱤᱱ ᱪᱟᱹᱞᱩ ᱟᱠᱟᱱᱟ, ᱨᱮᱸᱜᱮᱡ ᱛᱮᱦᱚᱸ ᱞᱮ ᱪᱷᱩᱴᱟᱹᱣ ᱟᱠᱟᱱᱟ᱾ ᱱᱮᱜᱼᱮ ᱱᱤᱛᱚᱜ ᱩᱛᱟᱹᱨ ᱢᱟ ᱡᱚᱢ ᱢᱟ ᱱᱮᱜᱼᱮ ᱱᱤᱛᱚᱜ ᱩᱛᱟᱹᱨ ᱡᱚᱢ ᱦᱩᱭᱩᱜ ᱠᱟᱱᱟ᱾ ᱛᱚ ᱪᱮᱠᱟᱭᱟᱵᱤᱱ, ᱯᱟᱞᱮ ᱱᱚᱣᱟ ᱱᱟᱦᱟᱜ ᱞᱮ ᱵᱮᱱᱟᱣᱮᱫᱼᱟ ᱠᱤᱪᱷᱤ, ᱟᱹᱞᱤᱧ ᱥᱩᱢᱩᱝ ᱫᱚ ᱵᱟᱝᱟ, ᱟᱞᱮ ᱱᱚᱣᱟ ᱯᱚᱧᱪᱟᱭᱮᱛ ᱨᱤᱱ ᱵᱟᱠᱷᱟᱱ ᱥᱩᱞᱟᱹᱭᱯᱟᱲ ᱦᱟᱱᱟ ᱜᱟᱰᱟ ᱦᱟᱱᱟ ᱯᱟᱦᱴᱟ ᱨᱤᱱ ᱟᱞᱮ ᱡᱚᱛᱚ ᱦᱚᱲ ᱞᱮ ᱥᱩᱵᱤᱫᱷᱟ ᱢᱮᱱᱛᱮ ᱞᱮ ᱵᱮᱱᱟᱣᱮᱫᱼᱟ᱾ ᱛᱚ ᱱᱚᱣᱟ ᱢᱟᱲᱟᱝ ᱨᱮᱦᱚᱸ ᱞᱤᱧ ᱧᱮᱞ ᱟᱠᱟᱫ ᱠᱚᱣᱟ, ᱟᱹᱰᱤ ᱦᱟᱲᱟᱢ ᱵᱩᱰᱷᱤ ᱦᱚᱸ ᱱᱚᱰᱮ ᱫᱷᱤᱨᱤ ᱚᱱᱠᱟᱱ ᱵᱟᱹᱱᱩᱜ ᱟᱱᱟ, ᱯᱳᱞ ᱨᱟᱹᱯᱩᱫ ᱨᱟᱹᱯᱩᱫ ᱚᱱᱟ ᱫᱷᱤᱨᱤ ᱛᱮᱞᱮ ᱤᱭᱟᱹ ᱛᱟᱦᱮᱸ ᱠᱟᱱᱟ᱾ ᱛᱚ ᱚᱱᱟ ᱠᱚᱨᱮ ᱦᱚᱸ ᱟᱹᱰᱤ ᱟᱹᱰᱤ ᱦᱚᱲ ᱠᱚ ᱵᱷᱤᱸᱫᱟᱹᱲ ᱵᱟᱲᱟ ᱟᱠᱟᱱ ᱛᱟᱦᱮᱸᱫ, ᱜᱟᱹᱰᱤ ᱠᱚᱛᱮ ᱠᱚ, ᱵᱟᱭᱤᱠ ᱵᱟᱞᱟ ᱠᱚᱛᱮ ᱦᱚᱸ ᱵᱟᱡᱟᱣ ᱟᱠᱟᱱᱟ᱾ ᱛᱚ ᱴᱚᱞᱟ ᱨᱮᱱ ᱠᱚᱲᱟ ᱠᱚ ᱟᱨ ᱡᱟᱦᱟᱸ ᱛᱤᱱᱟᱹᱜ ᱮᱢ ᱜᱚᱲᱚ ᱞᱮᱠᱟᱱ ᱦᱚᱲᱤᱧ ᱢᱮᱛᱟᱫ ᱠᱚᱣᱟ, ᱵᱟᱝᱟ ᱱᱚᱰᱮ ᱱᱚᱝᱠᱟ ᱱᱚᱝᱠᱟ, ᱟᱨ MP, MLA ᱪᱮ ᱯᱚᱧᱪᱟᱭᱮᱛ ᱞᱮᱵᱮᱞ ᱠᱷᱚᱱ ᱢᱟ ᱯᱳᱞ ᱵᱮᱱᱟᱣ ᱨᱮᱱᱟᱜ ᱤᱭᱟᱹ ᱵᱟᱹᱱᱩᱜ ᱟᱱᱟ, ᱪᱟᱱᱥ ᱜᱮ ᱵᱟᱹᱱᱩᱜ ᱟᱱᱟ᱾ ᱛᱚ ᱡᱟᱦᱟᱸ ᱛᱤᱱᱟᱹᱜ ᱢᱮᱱᱟᱜᱼᱟ ᱱᱤᱭᱟᱹ, ᱟᱯᱮ ᱡᱟᱦᱟᱸ ᱛᱤᱱᱟᱹᱜ ᱯᱮ ᱜᱚᱲᱚ ᱫᱟᱲᱮᱭᱟᱹᱧᱟ, ᱢᱤᱢᱤᱫ ᱪᱩᱯᱩᱫ ᱨᱮᱦᱚᱸ ᱯᱮ ᱮᱢ ᱫᱟᱲᱮᱭᱟᱹᱧ ᱠᱷᱟᱱ ᱟᱹᱰᱤ ᱱᱟᱯᱟᱭᱚᱜᱼᱟ᱾ ᱛᱚ ᱟᱠᱚ ᱦᱚᱸ ᱚᱵᱚᱥᱥᱚ ᱵᱟᱠᱚ ᱢᱟᱱᱟ ᱞᱟᱜᱼᱟ, ᱩᱱᱠᱩᱣᱟᱜ ᱤᱭᱟᱹ ᱠᱚᱛᱮ ᱦᱚᱸ ᱛᱮᱦᱮᱧ ᱟᱹᱰᱤ ᱟᱹᱰᱤ ᱞᱮ ᱩᱯᱚᱠᱨᱤᱛᱚ ᱟᱠᱟᱱᱟ᱾ ᱡᱮᱦᱮᱛᱩ ᱢᱤᱫ ᱴᱨᱤᱯ ᱵᱟᱹᱞᱤ ᱮᱢ ᱟᱠᱟᱫᱼᱟᱭ, ᱡᱟᱦᱟᱸᱭ ᱢᱤᱫ ᱴᱨᱤᱯ ᱢᱮᱴᱟᱞᱮ ᱮᱢ ᱟᱠᱟᱫᱼᱟᱭ᱾ ᱱᱚᱜᱼᱚ ᱱᱚᱝᱠᱟᱱᱟᱜ ᱠᱤᱪᱷᱩ ᱠᱤᱪᱷᱩ ᱥᱟᱦᱟᱡᱽᱡᱚ ᱮᱢ ᱠᱟᱛᱮᱫ ᱛᱮᱦᱮᱧ ᱱᱚᱣᱟ ᱯᱳᱞ ᱫᱚᱞᱮ ᱵᱮᱱᱟᱣᱮᱫᱼᱟ᱾ ᱯᱟᱞᱮᱧ ᱟᱥᱟᱭᱮᱫᱼᱟ ᱱᱚᱣᱟ ᱞᱮ ᱵᱮᱱᱟᱣᱮᱫᱼᱟ, ᱱᱤᱭᱟᱹ ᱥᱩᱨ ᱨᱤᱱ ᱟᱨ ᱵᱟᱝ ᱥᱟᱺᱜᱤᱧ ᱠᱚᱨᱮᱱ ᱦᱚᱸ ᱱᱚᱣᱟ ᱯᱳᱞ ᱨᱮᱠᱚ ᱯᱟᱨᱚᱢᱚᱜᱼᱟ ᱟᱨ ᱥᱩᱵᱤᱫᱷᱟ ᱫᱷᱟᱨᱟ ᱛᱮᱠᱚ ᱯᱟᱨᱚᱢᱚᱜ ᱢᱟ᱾ ᱟᱹᱞᱤᱧᱟᱜ ᱱᱤᱱᱟᱹᱜ ᱜᱮ ᱢᱮᱱ ᱠᱟᱛᱮ ᱞᱤᱧ ᱢᱩᱪᱟᱹᱫ ᱮᱫᱟ᱾ ᱟᱹᱞᱤᱧ ᱞᱤᱧ ᱢᱮᱱᱮᱫᱼᱟ ᱵᱟᱹᱞᱤᱠᱚᱴᱷᱟ ᱨᱮᱱ ᱯᱷᱟᱹᱜᱩᱨᱟᱢ ᱢᱩᱨᱢᱩ᱾ ᱟᱞᱮ ᱱᱚᱣᱟ ᱨᱟᱥᱛᱟ ᱨᱮ ᱟᱹᱰᱤ ᱡᱳᱨ ᱞᱮ ᱚᱥᱩᱵᱤᱫᱷᱟᱜ ᱠᱟᱱᱛᱮ ᱟᱹᱰᱤ ᱦᱚᱲᱛᱮ ᱜᱤᱫᱽᱨᱟᱹ ᱯᱤᱫᱽᱨᱟᱹ ᱠᱚ, ᱦᱟᱲᱟᱢ ᱦᱚᱲ ᱠᱚ ᱡᱚᱛᱚ ᱞᱮ ᱪᱷᱩᱴᱟᱹᱣ ᱟᱠᱟᱱᱟ᱾ ᱟᱞᱮ ᱥᱩᱞᱟᱹᱭᱯᱟᱴ ᱨᱮ ᱪᱟᱞᱟᱜ ᱦᱤᱡᱩᱜ ᱥᱮᱱᱚᱜ ᱦᱚᱸ ᱟᱹᱰᱤ ᱫᱚᱞ ᱞᱮ ᱟᱸᱫᱟᱜᱚᱜ ᱠᱟᱱᱟ᱾